ᱫᱟᱨᱮ ᱡᱩᱫᱤ ᱵᱟᱹᱫᱽ ᱟᱲᱮ ᱨᱮ ᱛᱟᱢ ᱢᱮᱱᱟᱜᱼᱟ, ᱚᱱᱟᱢ ᱜᱮᱫᱮᱜᱼᱟ, ᱢᱮᱱᱠᱷᱟᱱ ᱯᱷᱚᱨᱮᱥᱴ ᱵᱟᱞᱟ ᱥᱚᱸᱜᱮ ᱥᱟᱵᱮᱫ ᱢᱮᱭᱟ ᱟᱨ ᱯᱷᱟᱭᱤᱱᱮ ᱞᱟᱜᱟᱣᱮᱫ ᱢᱮᱭᱟ, ᱥᱟᱶᱛᱮ ᱚᱱᱟ ᱫᱟᱨᱮ ᱦᱚᱸᱭ ᱥᱤᱡᱮᱜᱼᱟ᱾ ᱢᱮᱱᱠᱷᱟᱱ ᱱᱚᱰᱮ ᱢᱤᱫᱴᱟᱝ ᱵᱩᱨᱩ OMC company, ᱡᱟᱦᱟᱸ ᱫᱚ 20-30 ᱥᱮᱨᱢᱟ ᱨᱮᱱᱟᱝ ᱥᱟᱨᱡᱚᱢ ᱫᱟᱨᱮ ᱠᱚᱭ ᱜᱮᱫ ᱜᱤᱰᱤ ᱟᱠᱟᱫᱼᱟ, ᱢᱮᱱᱠᱷᱟᱱ ᱱᱩᱭ ᱞᱟᱹᱜᱤᱫ ᱪᱮᱫ ᱦᱚᱸ ᱟᱭᱤᱱ ᱠᱟᱹᱱᱩᱱ ᱫᱚ ᱵᱟᱹᱱᱩᱜ ᱟᱠᱟᱫᱼᱟ᱾ ᱱᱚᱣᱟ ᱡᱟᱦᱟᱸ ᱯᱮ ᱧᱮᱞᱮᱜᱼᱟ, ᱢᱤᱫᱴᱟᱝ ᱢᱟᱨᱟᱝ ᱵᱩᱨᱩ ᱛᱟᱦᱮᱸ ᱠᱟᱱᱟ, ᱢᱤᱫᱴᱟᱝ ᱢᱟᱨᱟᱝ ᱵᱩᱨᱩ, ᱡᱟᱦᱟᱸ ᱫᱚ ᱟᱹᱰᱤ ᱢᱟᱨᱟᱝ ᱵᱩᱨᱩ ᱠᱟᱱᱟ᱾ ᱟᱨ ᱱᱚᱣᱟ ᱵᱩᱨᱩ ᱨᱮᱜᱮ OMC ᱱᱚᱣᱟ ᱵᱩᱨᱩ ᱞᱟᱛᱟᱨ ᱨᱮ ᱡᱟᱦᱟᱸ ᱟᱭᱨᱚᱱ ᱢᱮᱱᱟᱜᱼᱟ, ᱚᱱᱟ ᱟᱭᱨᱚᱱᱮ ᱤᱫᱤᱭᱟ ᱢᱮᱱᱛᱮ ᱱᱚᱣᱟ ᱫᱟᱨᱮ ᱠᱚᱭ ᱜᱮᱫ ᱯᱷᱩᱨᱪᱟᱹ ᱟᱠᱟᱫᱼᱟ᱾ ᱱᱚᱣᱟ ᱫᱟᱨᱮ ᱠᱚᱢ ᱥᱮ ᱠᱚᱢ ᱡᱟᱦᱟᱸ ᱫᱚ ᱱᱚᱣᱟ ᱡᱟᱦᱟᱸ ᱱᱚᱰᱮ ᱵᱷᱤᱸᱫᱟᱹᱲ ᱟᱠᱟᱱᱟ ᱯᱮ ᱧᱮᱞᱮᱜᱼᱟ, ᱱᱚᱣᱟ ᱵᱮᱱᱟᱣ ᱞᱟᱹᱜᱤᱫ ᱠᱚᱢ ᱥᱮ ᱠᱚᱢ 20 ᱠᱷᱚᱱ 30 ᱵᱚᱨᱥᱚ ᱞᱟᱜᱟᱣ ᱟᱠᱟᱱᱟ᱾ 20-30 ᱵᱚᱨᱥᱚ ᱱᱚᱣᱟ ᱮᱠᱷᱮᱱ ᱥᱟᱨᱡᱚᱢ ᱫᱟᱨᱮ ᱠᱟᱱᱟ᱾ ᱱᱚᱣᱟ ᱥᱟᱨᱡᱚᱢ ᱫᱟᱨᱮ ᱟᱡ ᱮ ᱜᱮᱫ ᱜᱤᱰᱤ ᱟᱠᱟᱫᱼᱟ, ᱢᱮᱱᱠᱷᱟᱱ ᱦᱟᱡᱟᱨ ᱦᱟᱡᱟᱨ ᱫᱟᱨᱮ ᱜᱮᱫ ᱜᱤᱰᱤ ᱟᱠᱟᱫᱼᱟᱭ᱾ ᱚᱱᱛᱮ ᱢᱟᱲᱟᱝ ᱥᱮᱫ ᱢᱮᱱᱟᱜ ᱟᱠᱟᱫᱼᱟ, ᱱᱚᱰᱮ ᱠᱚ ᱰᱟᱹᱝ ᱟᱠᱟᱫᱼᱟ᱾ ᱱᱚᱜᱼᱚᱭ ᱱᱚᱣᱟ ᱠᱚ ᱠᱚᱢ ᱥᱮ ᱠᱚᱢ 20-30 ᱵᱚᱨᱥᱚ ᱞᱟᱜᱟᱣ ᱟᱠᱟᱱᱟ ᱱᱚᱣᱟ ᱫᱟᱨᱮ ᱵᱮᱱᱟᱣ ᱞᱟᱹᱜᱤᱫ᱾ ᱢᱮᱱᱠᱷᱟᱱ ᱟᱯᱱᱟᱨ ᱡᱩᱫᱤ ᱢᱤᱫᱴᱟᱝ ᱜᱟᱱ ᱫᱟᱨᱮᱢ ᱜᱮᱫᱮᱜᱼᱟ, ᱢᱤᱫᱴᱟᱝ ᱜᱟᱱ ᱵᱟᱹᱫᱽ ᱟᱲᱮ ᱨᱮ ᱢᱮᱱᱟᱜᱼᱟ, ᱵᱟᱹᱫᱽ ᱩᱢᱩᱞᱚᱜ ᱠᱟᱱᱟ, ᱱᱚᱰᱮ ᱪᱟᱥ ᱵᱟᱭ ᱦᱩᱭᱩᱜ ᱠᱟᱱᱟ, ᱡᱩᱫᱤᱢ ᱜᱮᱫ ᱜᱤᱰᱤᱭᱮᱫ ᱠᱷᱟᱱ ᱯᱷᱚᱨᱮᱥᱴ ᱵᱟᱞᱟ ᱛᱩᱨᱚᱱᱛ ᱮ ᱥᱟᱵᱮᱫ ᱢᱮᱭᱟ, ᱛᱩᱨᱚᱱᱛ ᱟᱢ ᱪᱮᱛᱟᱱ ᱨᱮ ᱯᱷᱟᱭᱤᱱ ᱞᱟᱜᱟᱣ ᱠᱟᱛᱮᱫ ᱚᱱᱟ ᱫᱟᱨᱮ ᱦᱚᱸᱭ ᱥᱤᱡᱮᱜᱼᱟ᱾ ᱢᱮᱱᱠᱷᱟᱱ ᱱᱚᱰᱮ ᱦᱟᱡᱟᱨ ᱦᱟᱡᱟᱨ ᱫᱟᱨᱮ ᱠᱚ ᱜᱮᱫ ᱜᱤᱰᱤ ᱠᱟᱜ ᱠᱟᱱᱟ, ᱟᱠᱚ ᱞᱟᱹᱜᱤᱫ ᱫᱚ ᱪᱮᱫ ᱦᱚᱸ ᱟᱭᱤᱱ ᱦᱚᱸ ᱵᱟᱹᱱᱩᱜ, ᱪᱮ ᱠᱟᱹᱱᱩᱱ ᱦᱚᱸ ᱵᱟᱹᱱᱩᱜ, ᱟᱨ ᱪᱮᱫ ᱦᱚᱸ ᱵᱟᱹᱱᱩᱜ᱾ ᱢᱮᱱᱟᱯᱮ ᱦᱚᱲ ᱵᱟᱝ ᱠᱚ ᱵᱤᱨᱳᱫᱮᱜᱼᱟ, ᱦᱚᱲ ᱠᱚ ᱵᱤᱨᱳᱫᱮᱫ ᱜᱮᱭᱟ᱾ ᱦᱚᱲᱟᱜ ᱠᱟᱛᱷᱟ ᱟᱸᱡᱚᱢᱟᱭ ᱚᱠᱚᱭ? ᱱᱤᱛᱚᱜ ᱨᱤᱥᱮᱱᱴᱞᱤ ᱧᱮᱞ ᱞᱮᱜᱼᱟ ᱯᱮ ᱪᱷᱚᱛᱤᱥᱜᱚᱲ ᱨᱮ, ᱡᱟᱦᱟᱸ ᱫᱚ ᱦᱚᱥᱫᱮᱣ ᱵᱩᱨᱩ, ᱡᱟᱦᱟᱸ ᱦᱚᱥᱫᱮᱣ ᱵᱟᱧᱪᱟᱣ ᱟᱱᱫᱳᱞᱚᱱ ᱢᱮᱱᱛᱮ ᱢᱤᱫᱴᱟᱝ ᱡᱳᱨᱫᱟᱨ ᱪᱟᱹᱞᱩ ᱞᱮᱱᱟ, ᱦᱟᱥᱴᱮᱜᱽ ᱪᱟᱹᱞᱩ ᱞᱮᱱᱟ, ᱥᱮᱵᱷ ᱦᱚᱥᱫᱮᱣ᱾ ᱢᱮᱱᱠᱷᱟᱱ ᱚᱱᱟ ᱵᱩᱨᱩ ᱦᱚᱸ ᱚᱸᱰᱮ ᱡᱚᱵᱚᱨ ᱡᱚᱥᱛᱤ ᱠᱚ ᱜᱮᱫ ᱜᱤᱰᱤ ᱠᱮᱜᱼᱟ, ᱡᱟᱦᱟᱸ ᱛᱤᱱᱟᱹᱝ ᱛᱟᱠᱚ ᱫᱚᱨᱠᱟᱨ ᱱᱤᱛᱚᱝ ᱢᱮᱱᱟᱜᱼᱟ, ᱤᱱᱟᱹᱜ ᱠᱚ ᱜᱮᱫ ᱜᱤᱰᱤ ᱟᱠᱟᱜᱼᱟ᱾ ᱢᱮᱱᱠᱷᱟᱱ ᱟᱵᱚᱣᱟᱜ ᱟᱭᱤᱱ ᱯᱟᱸᱪᱵᱤ ᱚᱱᱩᱥᱩᱪᱤ ᱨᱮᱱᱟᱝ ᱚᱫᱷᱤᱠᱟᱨ ᱡᱟᱦᱟᱸ ᱛᱤᱱᱟᱹᱝ ᱵᱚ ᱧᱟᱢ ᱟᱠᱟᱜᱼᱟ, ᱩᱱᱟᱹᱜ ᱡᱚᱡᱽᱢᱮᱱᱴ, ᱥᱟᱶᱛᱟ ᱡᱚᱡᱽᱢᱮᱱᱴ, ᱵᱮᱫᱟᱱᱛᱟ ᱡᱚᱡᱽᱢᱮᱱᱴ, ᱟᱹᱰᱤᱜᱟᱱ ᱡᱚᱡᱽᱢᱮᱱᱴ ᱢᱮᱱᱟᱜᱼᱟ᱾ ᱢᱮᱱᱠᱷᱟᱱ ᱪᱮᱫ ᱦᱚᱸ ᱡᱚᱡᱽᱢᱮᱱᱴ ᱵᱟᱭ ᱠᱟᱹᱢᱤ ᱞᱮᱜᱼᱟ᱾ ᱟᱨ ᱦᱚᱥᱫᱮᱣ ᱨᱮᱱᱟᱝ ᱪᱮ ᱦᱚᱥᱫᱮᱣ ᱵᱩᱨᱩ ᱨᱮᱱᱟᱝ ᱫᱟᱨᱮ ᱠᱚ ᱜᱮᱫ ᱜᱤᱰᱤ ᱠᱮᱜᱼᱟ᱾ ᱢᱮᱱᱠᱷᱟᱱ ᱟᱭᱤᱱ ᱡᱟᱦᱟᱸ ᱢᱮᱱᱟᱜᱼᱟ, ᱚᱱᱟ ᱟᱭᱤᱱ ᱫᱚ ᱟᱠᱚ ᱞᱟᱹᱜᱤᱫ ᱫᱚ ᱟᱹᱰᱤ ᱵᱷᱟᱹᱜᱤ ᱠᱟᱹᱢᱤᱭᱟᱭ, ᱟᱠᱚ ᱞᱟᱹᱜᱤᱫ ᱫᱚ ᱪᱮᱫ ᱦᱚᱸ ᱠᱚᱴᱚᱠᱚᱬᱟ ᱜᱮ ᱵᱟᱝ᱾ ᱟᱯᱱᱟᱨ ᱡᱩᱫᱤ ᱢᱤᱫᱴᱟᱝ ᱫᱟᱨᱮᱢ ᱜᱮᱫ ᱠᱮᱭᱟ, ᱢᱮᱱᱠᱷᱟᱱ ᱟᱢ ᱞᱟᱹᱜᱤᱫ ᱯᱩᱨᱟᱹᱭ ᱡᱮᱞ ᱦᱚᱸᱭ ᱡᱮᱞ ᱩᱛᱟᱹᱨ ᱢᱮᱭᱟ᱾ ᱱᱚᱝᱠᱟ ᱜᱷᱚᱴᱚᱱᱟ ᱧᱮᱞ ᱟᱠᱟᱱᱟ, ᱡᱟᱦᱟᱸ ᱫᱚ ᱵᱩᱨᱩ ᱠᱷᱚᱱ ᱦᱟᱣ ᱠᱚᱴᱟ ᱞᱟᱹᱜᱤᱫ ᱠᱚ ᱥᱮᱱᱚᱜ ᱠᱟᱱ ᱠᱷᱟᱱ ᱠᱚ ᱡᱮᱞᱚᱜ ᱠᱟᱱᱟ, ᱨᱟᱹᱱᱩ ᱨᱟᱱ ᱟᱹᱜᱩ ᱞᱟᱹᱜᱤᱫ ᱠᱚ ᱥᱮᱱᱚᱜ ᱠᱟᱱ ᱠᱷᱟᱱ ᱠᱚ ᱡᱮᱞᱚᱜ ᱠᱟᱱᱟ᱾ ᱩᱱᱟᱹᱜ ᱠᱚᱴᱚᱠᱚᱬᱟ ᱪᱮᱫᱟᱜ ᱠᱚ ᱞᱟᱜᱟᱣᱮᱫᱼᱟ ᱵᱩᱨᱩ ᱨᱮ? ᱪᱮᱫ ᱞᱟᱹᱜᱤᱫ ᱩᱱᱟᱹᱜ ᱠᱚᱴᱚᱠᱚᱬᱟᱭ ᱞᱟᱜᱟᱣᱮᱫᱼᱟ ᱵᱩᱨᱩ ᱨᱮ? ᱱᱚᱣᱟ ᱟᱵᱚ ᱵᱩᱡᱷᱟᱹᱣ ᱫᱟᱲᱮᱭᱟᱜ ᱫᱚᱨᱠᱟᱨ ᱫᱚ, ᱚᱱᱟ ᱵᱩᱨᱩ ᱨᱮ ᱦᱟᱡᱟᱨ ᱦᱟᱡᱟᱨ ᱠᱳᱴᱤ ᱴᱟᱠᱟ ᱨᱮᱱᱟᱝ ᱥᱚᱢᱯᱚᱛᱤ ᱛᱟᱦᱮᱱ ᱠᱟᱱᱟ᱾ ᱱᱚᱣᱟ ᱡᱟᱦᱟᱸ ᱵᱩᱨᱩ ᱞᱟᱛᱟᱨ ᱨᱮ ᱱᱚᱣᱟ ᱡᱟᱦᱟᱸ ᱫᱷᱤᱨᱤ ᱢᱮᱱᱟᱜᱼᱟ, ᱚᱱᱟ ᱫᱷᱤᱨᱤ ᱦᱟᱡᱟᱨ ᱦᱟᱡᱟᱨ ᱠᱳᱴᱤ ᱴᱟᱠᱟ ᱨᱮᱱᱟᱝ ᱥᱚᱢᱯᱚᱛᱤ ᱢᱮᱱᱟᱜ ᱟᱠᱟᱫ ᱚᱸᱰᱮ᱾ ᱚᱱᱟ ᱦᱚᱲᱚᱯ ᱞᱟᱹᱜᱤᱫ ᱜᱮ ᱵᱩᱨᱩ ᱨᱮ ᱟᱹᱰᱤ ᱞᱮᱠᱟᱱ ᱠᱚᱴᱚᱠᱚᱬᱟ ᱞᱟᱹᱜᱩ ᱠᱟᱛᱮᱫ ᱵᱟᱝ ᱠᱚ ᱵᱚᱞᱚ ᱦᱚᱪᱚ ᱟᱠᱚ ᱠᱟᱱᱟ᱾ ᱱᱚᱣᱟ ᱥᱤᱫᱷᱟᱹ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱰᱮ ᱦᱟᱡᱟᱨ ᱦᱟᱡᱟᱨ ᱫᱟᱨᱮ ᱜᱮᱫ ᱜᱤᱰᱤ ᱠᱟᱫᱟᱭ, ᱦᱟᱡᱟᱨ ᱦᱟᱡᱟᱨ ᱫᱟᱨᱮ ᱜᱮᱫ ᱜᱤᱰᱤ ᱟᱠᱟᱫᱟᱭ᱾ ᱢᱮᱱᱠᱷᱟᱱ ᱪᱮᱫ ᱟᱭᱤᱱ ᱦᱚᱸ ᱵᱟᱹᱱᱩᱜ, ᱪᱮ ᱠᱟᱹᱱᱩᱱ ᱦᱚᱸ ᱵᱟᱹᱱᱩᱜ᱾ ᱦᱩᱭ ᱫᱟᱲᱮᱭᱟᱜᱼᱟ ᱱᱚᱣᱟ ᱫᱟᱨᱮ ᱠᱚ ᱦᱤᱱᱟᱹᱝ ᱱᱤᱛᱚᱝ ᱮᱴᱟᱜ ᱥᱮᱫ ᱨᱮ ᱤᱫᱤ ᱠᱟᱛᱮ ᱨᱚᱦᱚᱭ ᱦᱩᱭ ᱫᱟᱲᱮᱭᱟᱜᱼᱟ᱾ ᱱᱤᱛᱚᱝ ᱡᱟᱦᱟᱸ ᱞᱮᱠᱟ ᱴᱮᱠᱱᱳᱞᱚᱡᱤ ᱢᱮᱥᱤᱱ ᱰᱮᱵᱷᱞᱚᱯ ᱟᱠᱟᱱᱟ, ᱢᱤᱫᱴᱟᱝ ᱫᱟᱨᱮ ᱛᱩᱫ ᱤᱫᱤ ᱠᱟᱛᱮ ᱮᱴᱟᱜ ᱨᱮ ᱨᱚᱦᱚᱭ ᱫᱟᱲᱮᱭᱟᱜᱼᱟ᱾ ᱢᱮᱱᱠᱷᱟᱱ ᱚᱱᱟ ᱦᱚᱸ ᱵᱟᱝ ᱠᱟᱹᱢᱤ ᱠᱟᱛᱮ ᱱᱩᱠᱩ ᱥᱤᱫᱷᱟᱹ ᱠᱚ ᱜᱮᱫ ᱜᱤᱰᱤ ᱠᱟᱜ ᱠᱟᱱᱟ᱾ ᱱᱚᱰᱮᱱᱤᱡ ᱡᱟᱦᱟᱸᱭ ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱩᱱᱠᱩ ᱱᱚᱣᱟ ᱫᱟᱨᱮ ᱠᱚ ᱵᱟᱧᱪᱟᱣ ᱞᱟᱹᱜᱤᱫ ᱟᱠᱚᱣᱟᱜ ᱱᱚᱰᱮ ᱯᱚᱨᱤᱥᱨᱚᱢ ᱞᱮᱫᱼᱟ ᱠᱚ, ᱱᱚᱣᱟ ᱫᱟᱨᱮ ᱠᱚᱠᱚ ᱨᱟᱠᱷᱟ ᱫᱚᱦᱚ ᱞᱮᱫᱼᱟ᱾ ᱢᱮᱱᱠᱷᱟᱱ ᱢᱤᱫᱴᱟᱝ ᱡᱷᱟᱴᱠᱟ ᱨᱮ ᱠᱳᱢᱯᱟᱱᱤ ᱵᱟᱞᱟᱭ ᱡᱮᱛᱮ ᱪᱟᱵᱟ ᱠᱮᱜᱼᱟ᱾ ᱧᱮᱞ ᱯᱮ, ᱪᱮᱛᱟᱱ ᱠᱷᱚᱱ ᱱᱚᱝᱠᱟ ᱧᱮᱞᱚᱜ ᱠᱟᱱᱟ᱾ ᱱᱚᱱᱛᱮ ᱢᱟᱭᱤᱱᱥ ᱢᱮᱱᱟᱜᱼᱟ, ᱡᱟᱦᱟᱸ ᱫᱚ OMC ᱟᱜ ᱢᱟᱭᱤᱱᱥ ᱠᱟᱱᱟ, ᱳᱰᱤᱥᱟ ᱢᱟᱭᱱᱤᱝ ᱠᱚᱨᱯᱳᱨᱮᱥᱚᱱ, ᱳᱰᱤᱥᱟ ᱜᱚᱵᱷᱢᱮᱱᱴᱟᱜ ᱢᱤᱫᱴᱟᱝ ᱥᱚᱝᱥᱛᱷᱟ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱠᱤᱧᱡᱷᱤᱨ ᱡᱤᱞᱟ ᱨᱮ, ᱳᱰᱤᱥᱟ ᱨᱮᱱᱟᱝ ᱠᱤᱧᱡᱷᱤᱨ ᱡᱤᱞᱟ ᱨᱮᱱᱟᱝ ᱡᱟᱦᱟᱸ ᱡᱳᱰᱟ ᱵᱞᱚᱠ ᱨᱮ ᱢᱮᱱᱟᱜ ᱟᱠᱟᱫᱼᱟ᱾ ᱟᱨ ᱡᱟᱦᱟᱸ ᱱᱚᱣᱟ ᱫᱚ ᱩᱸᱪᱵᱟᱞᱤ ᱟᱹᱛᱩ ᱢᱮᱱᱛᱮ ᱠᱚ ᱢᱮᱱᱮᱜᱼᱟ, ᱱᱟᱛᱮ ᱩᱸᱪᱵᱟᱞᱤ ᱱᱟᱛᱮ ᱵᱚᱲᱫᱟ ᱢᱤᱫᱴᱟᱝ ᱥᱤᱢᱟᱹ ᱡᱟᱭᱜᱟ ᱠᱟᱱᱟ᱾ ᱩᱸᱪᱵᱟᱞᱤ ᱟᱭᱨᱚᱱ ᱢᱟᱭᱤᱱᱥ ᱢᱮᱱᱛᱮ ᱠᱚ ᱢᱮᱱᱮᱜᱼᱟ, OMC ᱩᱸᱪᱵᱟᱞᱤ ᱟᱭᱨᱚᱱ ᱢᱟᱭᱤᱱᱥ᱾ ᱢᱮᱱᱠᱷᱟᱱ ᱩᱱᱤ ᱢᱟᱭᱱᱤᱝ ᱵᱟᱞᱟ ᱜᱮ ᱱᱚᱣᱟ ᱫᱟᱨᱮ ᱠᱚᱭ ᱜᱮᱫ ᱜᱤᱰᱤ ᱟᱠᱟᱫᱼᱟ᱾ ᱱᱚᱣᱟ ᱪᱤᱛᱟᱹᱨ ᱯᱮ ᱧᱮᱞ ᱫᱟᱲᱮᱭᱟᱜ ᱠᱟᱱᱟ, ᱢᱤᱫᱴᱟᱝ ᱫᱟᱨᱮ ᱵᱟᱝᱠᱷᱟᱱ ᱦᱚᱲ ᱵᱟᱭ ᱵᱟᱧᱪᱟᱣ ᱫᱟᱲᱮᱭᱟᱜᱼᱟ᱾ ᱫᱟᱨᱮ ᱡᱩᱫᱤ ᱵᱟᱹᱱᱩᱜᱼᱟ, ᱮᱱᱠᱷᱟᱱ ᱚᱠᱥᱤᱡᱮᱱ ᱵᱟᱢ ᱧᱟᱢᱟ, ᱫᱟᱜ ᱦᱚᱸ ᱵᱟᱭ ᱫᱟᱜᱟ, ᱯᱩᱨᱟᱹ ᱜᱞᱳᱵᱟᱞ ᱣᱟᱨᱢᱤᱝ ᱵᱚᱫᱚᱞᱚᱜ ᱠᱟᱱᱟ᱾ ᱱᱚᱣᱟ ᱵᱳᱭᱜᱟᱱᱤᱠ ᱠᱚᱠᱚ ᱢᱮᱱᱮᱜᱼᱟ᱾ ᱚᱱᱟᱛᱮ ᱫᱟᱨᱮ ᱵᱟᱧᱪᱟᱣ ᱫᱚᱨᱠᱟᱨ ᱠᱟᱱᱟ, ᱩᱱᱠᱩ ᱚᱱᱛᱮ ᱠᱷᱚᱱ ᱠᱚ ᱢᱮᱱᱮᱜᱼᱟ᱾ ᱢᱮᱱᱠᱷᱟᱱ ᱱᱩᱠᱩ ᱠᱳᱢᱯᱟᱱᱤ ᱠᱚᱣᱟᱜ ᱟᱨ ᱛᱤᱱᱟᱹᱜ ᱜᱟᱱ ᱫᱚᱞᱟᱞ ᱱᱮᱛᱟ ᱠᱚᱣᱟᱜ ᱯᱷᱟᱭᱫᱟ ᱞᱟᱹᱜᱤᱫ ᱵᱩᱨᱩ ᱦᱚᱸ ᱵᱩᱨᱩ ᱵᱟᱝ ᱠᱚ ᱢᱟᱱᱟᱣᱮᱫᱼᱟ ᱠᱚ, ᱚᱠᱥᱤᱡᱮᱱ ᱦᱚᱸ ᱵᱟᱝ ᱠᱚ ᱧᱟᱢ ᱨᱮᱦᱚᱸ ᱠᱚ ᱡᱤᱣᱤᱫ ᱫᱟᱲᱮᱭᱟᱜ ᱜᱮᱭᱟ ᱯᱟᱞᱮᱱ᱾ ᱱᱚᱣᱟ ᱪᱤᱛᱟᱹᱨ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱟ ᱯᱮ᱾